ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱱᱟᱣᱟ ᱥᱮᱨᱢᱟ ᱨᱮᱭᱟᱜ ᱥᱟᱹᱜᱩᱱ ᱡᱚᱦᱟᱨ᱾ ᱛᱟᱵᱚᱱ ᱛᱮᱦᱮᱧ ᱵᱷᱤᱰᱤᱭᱳ ᱥᱴᱟᱨᱴ ᱮᱫᱟ ᱵᱚᱱ᱾ ᱱᱚᱜᱼᱚᱭ ᱤᱧᱟᱹᱜ ᱯᱤᱪᱷᱮ ᱨᱮ ᱵᱮᱠᱜᱨᱟᱣᱩᱱᱰ ᱧᱮᱞᱮᱫ ᱜᱮᱭᱟ ᱯᱮ ᱪᱮᱫ ᱞᱮᱠᱟ ᱛᱮᱦᱮᱧ ᱯᱩᱨᱟᱹ ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ᱾ ᱚᱠᱟ ᱦᱮᱡ ᱟᱠᱟᱱᱟ ᱵᱚ, ᱟᱯᱮ ᱚᱱᱟ ᱱᱤᱛᱚᱜ ᱧᱮᱞ ᱠᱟᱛᱮ ᱜᱮ ᱴᱷᱤᱠᱟᱹᱜ ᱠᱟᱱ ᱯᱮ᱾ ᱞᱟᱹᱭ ᱢᱮ ᱚᱠᱟ ᱦᱮᱡ ᱟᱠᱟᱱᱟᱹᱧ ᱱᱤᱛᱚᱜ᱾ ᱱᱤᱛᱚᱜ ᱫᱚ ᱱᱚᱜᱼᱚ ᱱᱚᱣᱟ ᱥᱟᱰᱮ ᱠᱟᱱᱟ᱾ 1:26᱾ ᱛᱚ ᱴᱷᱤᱠᱟᱹ ᱫᱟᱲᱮᱭᱟᱜ ᱠᱟᱱᱟ ᱯᱮ, ᱱᱚᱜᱼᱚᱭ ᱢᱟᱲᱟᱝ ᱦᱮᱡ ᱡᱟᱣᱨᱟᱜ ᱠᱟᱹᱱᱟᱹᱧ, ᱤᱧᱟᱹᱜ ᱯᱤᱪᱷᱮ ᱛᱮᱜᱮ ᱴᱷᱤᱠᱟᱹᱭ ᱠᱷᱟᱱ ᱯᱮ ᱚᱠᱟ ᱦᱮᱡ ᱟᱠᱟᱱᱟᱹᱧ, ᱞᱟᱹᱭ ᱯᱮ, ᱵᱟᱠᱷᱟᱱ ᱫᱚ ᱞᱟᱹᱭ ᱟᱯᱮ ᱜᱤᱭᱟᱹᱧ ᱱᱟᱦᱟᱜ᱾ ᱱᱚᱣᱟ ᱫᱚ ᱱᱚᱣᱟ ᱚᱠᱟᱨᱮ ᱧᱮᱞ ᱟᱠᱟᱫ ᱯᱮ ᱱᱚᱣᱟ ᱰᱤᱡᱟᱭᱤᱱ ᱵᱷᱤᱛ ᱨᱮᱭᱟᱜ? ᱛᱚ ᱫᱮᱠᱷᱟᱣ ᱢᱮᱭᱟᱭ? ᱦᱮᱸ? ᱟᱹᱰᱤ ᱩᱢᱤ ᱠᱟᱱᱟ ᱠᱚ᱾ ᱱᱚᱰᱮ ᱦᱮᱡ ᱟᱠᱟᱱᱟᱞᱮ ᱠᱩᱢᱤᱨ ᱫᱚ᱾ ᱫᱷᱤᱨᱤ ᱛᱮ ᱜᱷᱟᱥᱟᱣ ᱠᱟᱱᱟ᱾ ᱪᱮᱫ ᱞᱩᱜᱽᱲᱤ ᱠᱚᱛᱮ ᱜᱮ ᱟᱢ ᱦᱚᱸ ᱫᱷᱤᱨᱤ ᱛᱮ ᱜᱷᱟᱥᱟᱣ ᱠᱟᱱᱟ᱾ ᱱᱚᱜᱼᱚᱭ ᱛᱟᱨᱟ, ᱩᱱ ᱡᱚᱠᱷᱚᱱ ᱵᱮᱥ ᱞᱮᱠᱟ ᱵᱟᱹᱧ ᱫᱮᱠᱷᱟᱣ ᱯᱮ ᱛᱟᱦᱮᱸᱫ, ᱱᱚᱜᱼᱚᱭ ᱛᱟᱨᱟ ᱚᱲᱟᱜ᱾ ᱱᱚᱜᱼᱚ ᱱᱚᱱᱛᱮ ᱨᱮ ᱟᱹᱰᱤ ᱩᱢᱩᱜ ᱠᱟᱱᱟ, ᱵᱟᱹᱧ ᱫᱮᱠᱷᱟᱣ ᱜᱮᱭᱟ᱾ ᱱᱚᱜᱼᱚᱭ ᱛᱟᱨᱟ ᱨᱩᱢ ᱢᱮᱱᱟᱜᱼᱟ ᱟᱨ ᱚᱱᱮ ᱚᱸᱰᱮ ᱮᱠᱴᱩ ᱨᱩᱢ ᱢᱮᱱᱟᱜᱼᱟ᱾ ᱱᱚᱰᱮᱱᱟᱜ᱾ ᱦᱳᱭ ᱛᱚ, ᱦᱟᱱᱛᱮᱱᱟᱜ ᱫᱚ ᱦᱮᱱᱟᱜ ᱜᱮᱭᱟ, ᱦᱟᱱᱛᱮ ᱫᱚ ᱛᱮᱭᱟᱨᱮᱭᱟ ᱠᱚ ᱱᱟᱦᱟᱜ᱾ ᱵᱟᱝ ᱛᱮᱭᱟᱨ ᱦᱩᱭ ᱟᱠᱟᱱᱟ᱾ ᱛᱮᱭᱟᱨ ᱟᱠᱟᱱᱟ ᱚᱱᱟ ᱯᱚᱛᱟᱣ ᱠᱚ ᱪᱮ? ᱯᱚᱞᱚᱥᱛᱚᱨ᱾ ᱦᱚᱸ, ᱯᱚᱞᱚᱥᱛᱚᱨ ᱵᱟᱹᱠᱤ ᱜᱮᱭᱟ᱾ ᱟᱨ ᱱᱚᱣᱟ ᱫᱚ ᱱᱟᱦᱟᱜ ᱚᱱᱟ ᱛᱮᱭᱟᱨ ᱠᱟᱜ ᱠᱚ, ᱥᱚᱨᱠᱟᱨ ᱛᱮᱭᱟᱨ ᱠᱟᱜ ᱠᱚ ᱡᱮ᱾ ᱪᱮᱫ ᱢᱮᱱᱟ ᱠᱚ ᱱᱚᱣᱟ ᱫᱚ? ᱦᱮᱸ? ᱛᱚ ᱛᱟᱵᱚᱱ ᱱᱤᱛᱚᱜ ᱧᱮᱞ ᱯᱮ ᱱᱚᱰᱮ᱾ ᱤᱧ ᱢᱮᱛᱟᱫᱤᱧᱟ ᱠᱚ ᱚᱱᱟ ᱡᱤᱞ ᱩᱛᱩ ᱠᱚ ᱫᱚᱢᱮ ᱠᱟᱡ ᱪᱩᱞᱟᱹᱜ ᱠᱟᱱ ᱫᱚ, ᱚᱱᱟ ᱞᱟᱹᱜᱤᱫ᱾ ᱵᱤᱱ ᱡᱚᱢ ᱠᱟᱛᱮ ᱵᱟᱭ ᱪᱟᱞᱟᱣ ᱦᱚᱪᱚ ᱞᱟᱝ ᱠᱟᱱ ᱫᱚ ᱟᱨ ᱜᱷᱟᱹᱲᱤ ᱠᱚ᱾ ᱦᱳᱭ ᱛᱚ, ᱚᱱᱟ ᱞᱟᱹᱜᱤᱫ ᱤᱧ ᱩᱛᱩ ᱦᱚᱪᱚᱧ ᱠᱟᱱᱟ ᱠᱚ, ᱚᱱᱟ ᱞᱟᱹᱜᱤᱫ ᱠᱚᱲᱟ ᱠᱚ ᱟᱜᱟᱨ ᱚᱱᱟ ᱩᱛᱩ ᱠᱚ ᱵᱟᱲᱟᱭ ᱠᱷᱟᱱ ᱠᱚ, ᱚᱱᱟ ᱫᱚ ᱚᱱᱟ ᱞᱟᱹᱜᱤᱫ ᱤᱧ ᱫᱚ ᱰᱷᱮᱨ ᱵᱟᱹᱧ ᱛᱮᱭᱟᱨᱟ, ᱵᱟᱠᱷᱟᱱ ᱫᱚ ᱢᱮᱱᱟ ᱠᱚ, "ᱟᱹᱰᱤ ᱥᱤᱵᱤᱞ ᱛᱮᱭᱟᱨᱟᱢ, ᱛᱮᱭᱟᱨ ᱢᱮ, ᱟᱢ ᱜᱮ ᱤᱥᱤᱱ ᱢᱮ, ᱟᱢᱟᱜ ᱜᱮ ᱥᱤᱵᱤᱞᱟ", ᱚᱱᱠᱟ ᱢᱮᱱ ᱦᱚᱪᱚ ᱟᱠᱚ᱾ ᱱᱚᱛᱮ ᱨᱮ ᱱᱚᱰᱮ ᱜᱮ ᱱᱤᱛᱚᱜ ᱛᱮᱭᱟᱨ ᱠᱟᱹᱱᱟᱹᱧ ᱱᱟᱦᱟᱜ᱾ ᱛᱚ ᱟᱯᱮ ᱤᱱᱟᱹᱜᱮ᱾ ᱛᱚ ᱟᱯᱮ ᱞᱚᱜᱚᱱ ᱞᱚᱜᱚᱱ ᱛᱮᱭᱟᱨ ᱜᱚᱫᱟᱹᱧ ᱟᱨ ᱫᱮᱠᱷᱟ, ᱪᱟᱠᱷᱟ ᱵᱤᱰᱟᱹᱣ ᱦᱚᱪᱚ ᱠᱚᱣᱟᱹᱧ ᱪᱮᱫ ᱞᱮᱠᱟ ᱛᱮᱭᱟᱨ ᱠᱮᱫᱟᱹᱧ ᱡᱤᱞ ᱩᱛᱩ ᱠᱚ᱾ ᱛᱚ ᱛᱟᱵᱚᱱ ᱱᱚᱜᱼᱚᱭ ᱛᱟᱨᱟ ᱩᱛᱩ ᱠᱚ ᱦᱩᱭᱱᱟ᱾ ᱱᱚᱜᱼᱚᱭ ᱛᱟᱨᱟ ᱫᱟᱠᱟᱭ ᱡᱚᱢ, ᱢᱟᱢᱤ ᱦᱚᱸ ᱡᱚᱢ ᱧᱟᱭ᱾ ᱟᱹᱞᱤᱧ ᱡᱚᱢ ᱜᱚᱫᱮᱭᱟ ᱟᱹᱞᱤᱧ, ᱠᱟᱹᱠᱤ ᱞᱩ ᱟᱞᱮ ᱠᱟᱱᱟ᱾ ᱱᱤᱛᱚᱜ ᱪᱟᱞᱟᱜ ᱜᱚᱫᱚᱜ ᱟᱹᱞᱤᱧ ᱱᱟᱦᱟᱜ, ᱞᱚᱜᱚᱱᱚᱜ ᱠᱟᱱ ᱫᱚᱞᱤᱧ ᱚᱱᱟ ᱞᱟᱹᱜᱤᱫ᱾ ᱟᱹᱰᱤ ᱡᱚᱡᱚᱢ ᱠᱟᱱᱟ ᱮ ᱟᱹᱰᱤ᱾ ᱯᱷᱳᱱ ᱧᱮᱞ ᱠᱟᱛᱮᱧ ᱡᱚᱢᱮᱫ ᱫᱚ ᱦᱤᱲᱤᱧ ᱮᱢᱟᱱᱟ ᱫᱟᱠᱟ ᱡᱚᱢ ᱠᱚ᱾ ᱞᱚᱜᱚᱱ ᱞᱚᱜᱚᱱ ᱡᱚᱢ ᱧᱮᱞᱤᱧ ᱱᱟᱦᱟᱜ᱾ ᱛᱟᱵᱚᱱ ᱱᱤᱛᱚᱜ ᱫᱟᱠᱟ ᱠᱚ ᱡᱚᱢ ᱵᱟᱲᱟ ᱦᱩᱭ ᱠᱟᱛᱮ ᱱᱤᱛᱚᱜ ᱞᱚᱜᱚᱱ ᱜᱮ ᱪᱟᱞᱟᱜ ᱠᱟᱱᱟᱞᱤᱧ, ᱪᱮᱫᱟᱜ ᱦᱟᱸᱰᱮ ᱚᱲᱟᱜ ᱨᱮᱦᱚᱸ ᱱᱟᱦᱟᱜ ᱤᱥᱤᱱ ᱵᱟᱲᱟ ᱠᱚ ᱦᱮᱱᱟᱜ, ᱢᱟᱢᱤ ᱜᱮ ᱤᱥᱤᱱ ᱵᱟᱲᱟᱭ ᱫᱚ ᱱᱟᱦᱟᱜ᱾ ᱟᱨ ᱛᱮᱦᱮᱧ 1 ᱛᱟᱹᱨᱤᱠᱷ ᱠᱟᱱᱟ ᱛᱚ ᱠᱟᱹᱡ ᱚᱱᱟ ᱢᱟᱢᱤ ᱢᱮᱱᱮ ᱠᱟᱹᱡ ᱛᱮᱭᱟᱨ ᱧᱚᱜ ᱟᱵᱚ ᱡᱟᱦᱟᱱᱟᱜ ᱜᱮ, ᱛᱚ ᱚᱱᱟ ᱞᱟᱹᱜᱤᱫ ᱜᱮ ᱱᱟᱦᱟᱜ ᱠᱟᱹᱡ ᱚᱱᱟ ᱠᱟᱹᱡ ᱪᱩᱞᱩᱝ, ᱰᱷᱮᱨ ᱫᱚ ᱵᱟᱝ ᱜᱮ, ᱠᱟᱹᱡ ᱪᱩᱞᱩᱝ ᱚᱱᱟ ᱛᱮᱭᱟᱨ ᱵᱟᱲᱟ᱾ ᱛᱚ ᱞᱚᱜᱚᱱ ᱜᱮ ᱩᱰᱩᱠᱚᱜ ᱠᱟᱱᱟᱞᱤᱧ, ᱠᱟᱠᱟ ᱦᱤᱡᱩᱜ ᱠᱟᱱᱟ ᱦᱩᱱᱟᱹᱝ, ᱚᱱᱟ ᱵᱟᱹᱞᱤᱧ ᱛᱟᱺᱜᱤ ᱠᱟᱱᱟ᱾ ᱱᱚᱣᱟ ᱛᱟᱨᱟ ᱚᱰᱚᱠᱚᱜ ᱠᱟᱱᱟᱞᱤᱧ᱾ ᱦᱟᱱᱠᱩ ᱧᱮᱞ ᱠᱚᱯᱮ, ᱯᱩᱨᱟᱹ ᱪᱟᱞᱟᱜ ᱠᱟᱱᱟ ᱠᱚ ᱯᱤᱠᱱᱤᱠ᱾ ᱚᱸᱰᱮ ᱪᱟᱞᱟᱜ ᱠᱟᱱᱟ ᱠᱚ ᱱᱤᱥᱟ ᱰᱮᱢ᱾ ᱚᱱᱛᱮ ᱨᱮ ᱥᱩᱨ ᱨᱮ ᱦᱮᱱᱟᱜᱼᱟ, ᱛᱚ ᱚᱱᱛᱮ ᱨᱮᱜᱮ ᱪᱟᱞᱟᱜ ᱠᱟᱱᱟ ᱠᱚ ᱯᱤᱠᱱᱤᱠ᱾ ᱟᱹᱰᱤ ᱜᱟᱱ ᱯᱩᱨᱟᱹ ᱥᱮᱛᱟᱜ ᱠᱷᱚᱱ ᱯᱩᱨᱟᱹ ᱵᱷᱤᱲᱚᱜ ᱠᱟᱱᱟ᱾ ᱛᱚ ᱱᱚᱣᱟ ᱫᱷᱟᱨᱟ ᱤᱧ ᱱᱚᱰᱮ ᱡᱷᱚᱞᱟ ᱠᱚ ᱛᱚᱞ ᱠᱟᱜ ᱟᱹᱧ ᱟᱨ ᱪᱟᱞᱟᱜ ᱟᱹᱞᱤᱧ ᱦᱟᱸᱜ᱾ ᱛᱚ ᱛᱟᱵᱚᱱ ᱱᱤᱛᱚᱜ ᱱᱚᱣᱟ ᱚᱲᱟᱜ ᱦᱮᱡ ᱦᱩᱭᱱᱟ᱾ ᱮᱱᱟᱝ ᱨᱮ ᱛᱟᱦᱮᱸ ᱦᱮᱡ ᱮᱱᱟᱞᱤᱧ ᱠᱩᱢᱤᱨ ᱫᱟ ᱠᱷᱚᱱ, ᱟᱫᱚ ᱤᱧᱟᱹᱜ ᱵᱷᱤᱰᱤᱭᱳ ᱟᱯᱞᱳᱰ ᱛᱟᱦᱮᱸ ᱞᱮᱱᱟ, ᱛᱚ ᱱᱤᱛᱚᱜ ᱥᱮᱱ ᱠᱟᱛᱮ ᱟᱯᱞᱳᱰ ᱦᱚᱴᱚ ᱠᱟᱫᱟᱞᱤᱧ᱾ ᱛᱮᱦᱮᱧ ᱫᱚ ᱯᱩᱨᱟᱹ ᱧᱩᱛ ᱧᱩᱛ ᱱᱟᱦᱟᱜ ᱯᱟᱞᱮ ᱦᱤᱡᱩᱜ ᱠᱟᱱᱟ, ᱢᱟᱱᱮ 6, 6:30 ᱪᱮ 7 ᱵᱟᱡᱮ ᱥᱮᱫ ᱞᱮᱠᱟ ᱤᱭᱟᱹᱭᱮᱱᱟ᱾ ᱟᱨ ᱱᱚᱣᱟ ᱫᱷᱟᱨᱟ ᱱᱚᱣᱟ ᱟᱹᱜᱩ ᱟᱠᱟᱫ ᱞᱤᱧ ᱯᱮᱴᱨᱳᱞ, ᱚᱱᱟ ᱥᱠᱩᱴᱤ ᱨᱮ ᱯᱩᱨᱟᱹ ᱪᱟᱵᱟ ᱟᱠᱟᱱᱟ ᱛᱟᱦᱮᱸᱫ᱾ ᱴᱚᱭᱞᱮᱴ ᱨᱮ᱾ ᱟᱫᱚ ᱚᱱᱟ ᱨᱮ ᱱᱤᱛᱚᱜ ᱫᱩᱞ ᱞᱟᱹᱜᱤᱫ ᱞᱤᱧ᱾ ᱛᱚ ᱪᱚᱞᱚ ᱫᱩᱞ ᱟᱵᱚ᱾ ᱟᱹᱰᱤ ᱜᱷᱟᱹᱲᱤᱡ ᱠᱷᱚᱱ ᱰᱷᱟᱠᱚᱱ ᱠᱷᱩᱞᱟᱹᱣ ᱟᱠᱟᱱ᱾ ᱪᱚᱞᱚ᱾ अरे, क्या हो गया? वाह, गिरा ही दिया। इतना ज्यादा गिरा दिया रे। बहुत ज्यादा गिरा दिया। बहुत ज्यादा नहीं गिरा है। साफ हो जाएगा थोड़ा सा। फेंक देंगे ना, इतना ज्यादा गिरा दिया रे। अरे, इससे ढक्कन लगाने वाला था अभी। अंदर गया। कैसे निकालता है? वही तो। हो गया। दे, वो लोग कहाँ ढक्कन वाला? ᱛᱚ ᱛᱟᱵᱚᱱ ᱱᱤᱛᱚᱜ ᱚᱱᱟ ᱥᱩᱱᱩᱢ ᱠᱚ ᱫᱩᱞ ᱵᱟᱲᱟ ᱦᱩᱭᱱᱟ ᱟᱨ ᱜᱟᱹᱰᱤ ᱦᱚᱸ ᱥᱴᱟᱨᱴᱚᱜ ᱠᱟᱱᱟ, ᱧᱮᱞ ᱜᱮᱭᱟ ᱵᱚ᱾ ᱱᱤᱛᱚᱜ ᱢᱟᱢᱤ ᱱᱚᱰᱮ ᱪᱮᱫ ᱠᱚ ᱛᱮᱭᱟᱨᱤᱭᱟ, ᱪᱮᱫ ᱠᱚ ᱛᱮᱭᱟᱨᱤᱭᱟ? ᱡᱤᱞ ᱩᱛᱩ᱾ ᱛᱚ ᱪᱮᱫ ᱱᱟᱜ ᱜᱚᱲᱚ ᱟᱢᱟᱞᱤᱧ ᱱᱟᱜ? ᱱᱚᱣᱟ ᱪᱟᱨᱟ ᱱᱤᱱᱟᱹᱜ ᱰᱷᱮᱨ ᱟᱹᱜᱩ ᱟᱠᱟᱫ, ᱵᱟᱹᱧ ᱫᱮᱠᱷᱟᱣ ᱟᱯᱮᱭᱟ ᱛᱟᱦᱮᱸᱫ᱾ ᱱᱚᱜᱼᱚᱭ ᱯᱩᱨᱟᱹᱭ ᱟᱲᱟᱜ, ᱥᱚᱠᱚᱨ ᱠᱮᱸᱫᱟ, ᱟᱨ ᱦᱟᱱᱮ ᱢᱩᱱᱜᱟᱹ ᱟᱲᱟᱜ ᱦᱟᱴᱟᱜ ᱨᱮ ᱦᱮᱱᱟᱜᱼᱟ᱾ ᱤᱱᱟᱹᱜ ᱜᱮ ᱪᱮ? खीर कब बनाए? खीर? ᱠᱟᱹᱨᱤᱭᱟᱹ ᱯᱟᱛᱟ ᱫᱚ᱾ ᱠᱟᱹᱨᱤᱭᱟᱹ ᱯᱟᱛᱟ ᱩᱜᱚ ᱠᱟᱫᱟᱢ? ᱨᱚᱦᱚᱭ ᱠᱟᱫᱟᱢ? ᱚᱱᱟ ᱫᱚ ᱵᱟᱭ ᱦᱩᱭᱩᱜ ᱫᱚ ᱱᱤᱱ ᱦᱩᱭᱩᱜᱼᱟ ᱚᱱᱟ᱾ ᱵᱟᱭ ᱦᱩᱭᱩᱜᱼᱟ᱾ ᱛᱚ ᱚᱱᱟ ᱵᱟᱹᱞᱴᱤᱱ ᱨᱮ ᱛᱤᱱᱟᱹᱜ ᱢᱟᱨᱟᱝ ᱞᱟᱜᱟᱣᱟ? ᱨᱚᱦᱚᱭ ᱢᱮ ᱱᱟᱦᱟᱜ, ᱚᱸᱰᱮᱧ ᱫᱚᱦᱚ ᱠᱟᱜ ᱠᱩᱲᱤ ᱜᱤᱫᱽᱨᱟᱹ᱾ ᱦᱳᱭ, ᱞᱟᱜᱟᱣᱟ, ᱧᱮᱞ ᱢᱮ ᱱᱟᱦᱟᱜ, ᱦᱩᱭᱩᱜᱼᱟ᱾ ᱦᱳᱭ, ᱦᱩᱭᱩᱜ ᱠᱷᱟᱡ ᱢᱟ ᱴᱷᱤᱠ ᱜᱮᱭᱟ᱾ तुम पिएगा चाय अभी? नहीं पिएगा? क्या भूखा है ना, इसलिए नहीं पिएगा। मैं क्या भूखा? ᱛᱚ ᱛᱟᱵᱚᱱ ᱱᱤᱛᱚᱜ ᱱᱟᱦᱟᱜ 10 ᱥᱟᱲᱮ ᱞᱟᱹᱜᱤᱫ ᱤᱧ ᱫᱚ ᱫᱟᱠᱟ ᱠᱚ ᱡᱚᱢ ᱠᱮᱜᱼᱟᱹᱧ᱾ ᱠᱟᱹᱡ ᱚᱱᱟ ᱯᱩᱲᱤ ᱟᱨ ᱚᱱᱟ ᱠᱷᱤᱨ ᱛᱮᱭᱟᱨ ᱧᱚᱜ ᱞᱮᱫ ᱞᱮ, ᱚᱱᱟ ᱜᱮ ᱡᱚᱢ ᱠᱮᱜᱼᱟ᱾ ᱥᱚᱧᱡᱚᱭ ᱦᱚᱸ ᱡᱚᱢ ᱠᱮᱜᱼᱟ ᱠᱷᱤᱨ ᱠᱚ, ᱟᱨ ᱱᱚᱣᱟ ᱠᱚᱨᱮ ᱠᱟᱹᱡ ᱯᱟᱱᱤᱨ ᱩᱛᱩ ᱥᱟᱞᱟᱜ ᱡᱚᱢ ᱢᱮ᱾ ᱡᱤᱞ किसने नहीं खा रहा है? हो गया, खा खा के। कल खाएंगे। कल वो बनाएंगे, ᱡᱤᱞ ᱩᱛᱩ थोड़ी लेट हो। ᱡᱤᱞ ᱩᱛᱩ बचा है तो। ᱛᱚ ᱚᱱᱟ ᱡᱤᱞ ᱡᱚᱢ ᱡᱚᱢ ᱛᱮ ᱠᱟᱹᱡ ᱚᱱᱟ ᱵᱷᱟᱜᱟᱣ ᱧᱚᱜ ᱠᱟᱱᱟ, ᱢᱟᱱᱮ ᱢᱤᱫ ᱫᱤᱱ ᱚᱱᱟ ᱵᱨᱮᱠ ᱦᱟᱛᱟᱣᱟ, ᱚᱱᱟ ᱜᱟᱯᱟ ᱱᱟᱦᱟᱜ ᱡᱚᱢᱟ ᱥᱟᱨᱮᱡᱟᱜ᱾ ᱛᱚ ᱱᱟᱦᱟᱜ ᱱᱤᱛᱚᱜ ᱱᱟᱦᱟᱜ ᱤᱧ ᱫᱚ ᱚᱱᱟᱜᱮ ᱱᱟᱦᱟᱜ ᱱᱚᱰᱮ ᱜᱮ ᱢᱩᱪᱟᱹᱫᱟᱹᱧ ᱦᱩᱱᱟᱹᱝ ᱵᱞᱚᱜ ᱠᱚ᱾ ᱪᱮᱫ ᱦᱚᱸ ᱚᱱᱟ ᱰᱷᱮᱨ ᱵᱟᱝ ᱤᱭᱟᱹ ᱞᱮᱱᱟ, ᱛᱮᱦᱮᱧ ᱫᱚ ᱦᱟᱱᱛᱮ ᱥᱮᱱ ᱧᱚᱜ ᱞᱮᱱᱟᱞᱤᱧ ᱠᱩᱢᱤᱨᱫᱟ ᱥᱮᱫ ᱜᱮ ᱦᱤᱨᱤ ᱵᱟᱲᱟ᱾ ᱚᱱᱟ ᱦᱮᱡ ᱠᱟᱛᱮᱱ ᱜᱮ ᱱᱚᱣᱟ ᱧᱩᱛ ᱮᱱᱟᱞᱤᱧ, ᱯᱷᱤᱨ ᱚᱱᱟ ᱵᱷᱤᱰᱤᱭᱳ ᱠᱚ ᱟᱯᱞᱳᱰ ᱥᱮᱱ ᱞᱮᱱᱟᱞᱤᱧ, ᱦᱮᱡ ᱮᱱᱟᱞᱤᱧ᱾ ᱚᱱᱟ ᱠᱚᱜᱮ ᱛᱮᱦᱮᱧ ᱫᱚ ᱠᱟᱹᱡ ᱚᱱᱟ ᱪᱷᱳᱴᱟ ᱫᱷᱟᱨᱟ ᱵᱞᱚᱜ ᱦᱩᱭᱱᱟ ᱱᱟᱦᱟᱜ᱾ ᱛᱚ ᱠᱷᱟᱱ ᱛᱮᱦᱮᱧᱟᱜ ᱵᱞᱚᱜ ᱠᱚ ᱠᱟᱹᱡ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ ᱥᱟᱵᱥᱠᱨᱟᱭᱤᱵ ᱠᱟᱜ ᱯᱮ, ᱟᱨ ᱥᱮᱭᱟᱨ ᱠᱷᱟᱱ ᱯᱮ ᱤᱧᱟᱹᱜ ᱟᱹᱰᱤ ᱱᱟᱯᱟᱭᱚᱜᱼᱟ᱾ ᱛᱚ ᱟᱯᱮ ᱥᱮᱫ ᱠᱷᱚᱱ ᱵᱤᱫᱟᱹᱭᱚᱜ ᱛᱟᱵᱚᱱ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾